ᱪᱤᱠᱤ ᱟᱠᱷᱚᱨ ᱢᱟᱞᱟ ᱟᱨ ᱫᱚᱥᱟᱨ ᱫᱚ ᱚᱞ ᱪᱤᱠᱤ ᱜᱟᱨ ᱪᱤᱠᱷᱱᱟᱹ ᱨᱮ᱾ ᱚᱞ ᱪᱤᱠᱤ ᱟᱠᱷᱚᱨ ᱢᱟᱞᱟ ᱫᱚ ᱠᱤᱛᱟᱹᱵ ᱨᱮ ᱪᱷᱟᱯᱟᱭ ᱞᱟᱹᱜᱤᱫ ᱟᱠᱷᱚᱨ ᱠᱟᱱᱟ ᱟᱨ ᱠᱚᱞᱚᱢ ᱛᱮ ᱚᱞ ᱞᱟᱹᱜᱤᱫ ᱫᱚ ᱚᱞ ᱪᱤᱠᱤ ᱜᱟᱨ ᱪᱤᱠᱷᱱᱟᱹ ᱠᱟᱱᱟ᱾ ᱯᱟᱹᱦᱤᱞ ᱨᱮᱫᱚ ᱵᱚᱱ ᱪᱮᱫᱟ ᱚᱞ ᱪᱤᱠᱤ ᱟᱠᱷᱚᱨ ᱢᱟᱞᱟ ᱛᱮ ᱯᱟᱲᱦᱟᱣ᱾ ᱤᱧ ᱛᱟᱭᱚᱢ ᱛᱟᱭᱚᱢ ᱛᱮ ᱟᱯᱮ ᱦᱚᱸᱯᱮ ᱟᱲᱟᱝ ᱤᱫᱤᱭᱟ ᱠᱷᱟᱱ ᱟᱹᱰᱤ ᱵᱷᱟᱹᱜᱤ ᱦᱩᱭᱩᱜᱼᱟ᱾ ᱚ, ᱚᱛ, ᱚᱜ, ᱚᱝ, ᱚᱞ, ᱟ, ᱟᱜ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱴ, ᱳᱵ, ᱚᱝ, ᱚᱦᱚᱜ᱾ ᱚᱞᱪᱤᱠᱤ ᱟᱠᱷᱚᱨ ᱢᱟᱞᱟ ᱨᱮ 30 ᱥᱮ 30 ᱴᱤ ᱟᱠᱷᱚᱨ ᱢᱮᱱᱟᱜᱼᱟ᱾ ᱱᱤᱛᱚᱜ ᱵᱚᱱ ᱧᱮᱞᱟ ᱚᱞᱚᱜ ᱞᱟᱹᱜᱤᱫ ᱚᱞᱪᱤᱠᱤ ᱜᱟᱨ ᱪᱤᱠᱷᱱᱟᱹ᱾ ᱚ, ᱚᱛ, ᱚᱜ, ᱚᱝ, ᱚᱞ, ᱟ, ᱟᱜ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱴ, ᱳᱵ, ᱚᱝ, ᱚᱦᱚᱜ᱾ ᱦᱤᱡᱩᱜ ᱠᱟᱱ ᱵᱷᱤᱰᱤᱭᱳ ᱨᱮᱵᱚᱱ ᱪᱮᱫᱟ ᱫᱮᱣᱱᱟᱜᱽᱨᱤ ᱞᱤᱯᱤ ᱛᱮᱭᱟᱜ ᱢᱟᱛᱨᱟ ᱥᱟᱶ ᱚᱞᱪᱤᱠᱤ ᱚᱞ ᱟᱨ ᱞᱟᱹᱠᱛᱤᱭᱟᱱ ᱫᱮᱣᱱᱟᱜᱽᱨᱤ ᱟᱠᱷᱚᱨ᱾